ᱤᱭᱟᱹ ᱠᱮᱜᱼᱟ, ᱯᱩᱨᱟᱹᱣ ᱠᱮᱜᱼᱟ᱾ ᱟᱨ ᱯᱨᱤᱛᱷᱤᱵᱤ ᱦᱚᱲ ᱱᱚᱣᱟ ᱚᱞ ᱱᱩᱱᱟᱹᱜ ᱠᱚ ᱠᱩᱥᱤᱭᱟᱜ ᱠᱟᱱᱟ ᱡᱮ ᱢᱤᱫ ᱫᱤᱱ ᱦᱤᱞᱳᱜ ᱱᱚᱣᱟ ᱚᱞ ᱥᱟᱨᱟ ᱣᱟᱨᱞᱰ ᱨᱮ ᱪᱟᱹᱞᱩᱜ ᱮᱱᱟ᱾ ᱡᱟᱦᱟᱸ ᱱᱚᱣᱟ ᱨᱮ ᱟᱵ ᱵᱷᱟᱵ ᱧᱮᱞᱚᱜ ᱠᱟᱱᱟ, ᱱᱤᱛ ᱥᱟᱦᱮᱵ ᱠᱚᱢᱟ ᱟᱹᱰᱤ ᱡᱳᱨ ᱠᱚ ᱠᱩᱥᱤᱭᱟᱜ ᱠᱟᱱᱟ ᱱᱚᱣᱟ ᱚᱞ᱾ ᱪᱤᱠᱟᱹᱛᱮ ᱡᱚᱛᱚ ᱨᱚᱠᱚᱢ ᱟᱲᱟᱝ ᱮ ᱨᱟᱠᱟᱵ ᱫᱟᱲᱮᱭᱟᱜ ᱠᱟᱱᱟ᱾ ᱟᱨ ᱱᱚᱣᱟ ᱩᱲᱤᱭᱟ ᱛᱮᱫᱚ ᱟᱵᱚᱣᱟᱜ ᱚᱞ ᱫᱚ, ᱦᱳᱭ, ᱟᱵᱚᱣᱟᱜ ᱨᱚᱲ ᱫᱚ ᱵᱟᱭ ᱨᱟᱠᱟᱵᱼᱟ᱾ ᱚᱱᱟ ᱤᱫᱤ ᱠᱟᱛᱮ ᱟᱵᱚ ᱱᱚᱣᱟ ᱚᱞ ᱵᱚ ᱧᱟᱢ ᱠᱮᱜᱼᱟ᱾ ᱚᱞ ᱫᱚ ᱢᱟᱲᱟᱝ ᱦᱚᱸ ᱛᱟᱦᱮᱸ ᱜᱮᱭᱟ, ᱟᱵᱚ ᱢᱟᱠᱚ ᱞᱟᱜᱟ, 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 ᱟᱵᱚ ᱫᱚ ᱯᱟᱴᱷᱟᱱ ᱫᱤᱥᱚᱢ ᱥᱮᱫ ᱨᱮᱵᱚ ᱛᱟᱦᱮᱸ ᱞᱮᱱᱟ, ᱢᱩᱥᱞᱤᱢ ᱛᱩᱨᱩᱠ ᱫᱤᱥᱚᱢ ᱥᱮᱫ ᱨᱮ᱾ ᱚᱸᱰᱮ ᱠᱷᱚᱱ ᱵᱚ ᱯᱟᱨᱚᱢ ᱦᱮᱡ ᱮᱱᱟ, ᱮᱨᱮ ᱫᱤᱥᱚᱢ, ᱪᱟᱨᱮ ᱫᱤᱥᱚᱢ, ᱪᱮᱫ ᱫᱤᱥᱚᱢ ᱠᱚᱪᱚ ᱟᱹᱰᱤ ᱟᱹᱣᱲᱤ ᱯᱟᱨᱚᱢ ᱠᱟᱛᱮ ᱱᱤᱛ ᱫᱚ ᱟᱵᱚ ᱵᱚ ᱥᱮᱴᱮᱨ ᱟᱠᱟᱱᱟ ᱚᱠᱟᱨᱮ? ᱱᱤᱛ ᱫᱚ ᱥᱟᱱᱛᱟᱲ ᱯᱟᱨᱜᱟᱱᱟ ᱨᱮᱵᱚ ᱥᱮᱴᱮᱨ ᱟᱠᱟᱱᱟ᱾ ᱱᱚᱣᱟ ᱵᱷᱤᱛᱨᱤ ᱨᱮ ᱛᱤᱱᱟᱹᱜ ᱞᱟᱹᱲᱦᱟᱹᱭ, ᱛᱤᱱᱟᱹᱜ ᱜᱚᱯᱚᱡ ᱪᱟᱹᱞᱩ ᱞᱮᱱᱟ, ᱚᱱᱟ ᱫᱚ ᱤᱛᱤᱦᱟᱥ ᱮ ᱵᱟᱲᱟᱭᱟ᱾ ᱚᱱᱟ ᱠᱚ ᱪᱮᱫᱚᱜ, ᱟᱯᱮ ᱫᱚ ᱠᱟᱹᱡ ᱜᱤᱫᱽᱨᱟᱹ ᱠᱟᱱᱟ ᱯᱮ, ᱟᱹᱰᱤ ᱞᱚᱜᱚᱱ ᱥᱟᱱᱛᱟᱲ ᱛᱮ ᱚᱞᱚᱜ ᱪᱮᱫᱚᱜ ᱯᱮ᱾ ᱟᱨ ᱟᱵᱚ ᱱᱟᱦᱟᱜ ᱧᱮᱞᱚᱜ ᱠᱟᱱᱟ ᱱᱤᱛᱚᱜ ᱪᱷᱟᱹᱛᱤᱠ ᱠᱚ ᱪᱮᱫ ᱢᱟᱲᱟᱝᱚᱜ ᱠᱟᱱᱟ, ᱟᱵᱚ ᱫᱚ ᱛᱟᱭᱚᱢᱚᱜ ᱠᱟᱱᱟ᱾ ᱩᱱᱠᱩ ᱥᱤᱧ ᱧᱤᱫᱟᱹ ᱠᱚ ᱠᱷᱟᱴᱟᱜ ᱠᱟᱱᱟ ᱱᱚᱣᱟ ᱚᱞ ᱞᱟᱹᱜᱤᱫ᱾ ᱟᱨ ᱱᱚᱜᱼᱚᱭ ᱵᱟᱦᱟ ᱥᱮᱨᱮᱧ ᱠᱚ, ᱥᱚᱨᱦᱟᱭ ᱥᱮᱨᱮᱧ ᱠᱚ, ᱚᱱᱟ ᱠᱚ ᱦᱚᱸ ᱪᱮᱫ ᱠᱟᱜ ᱯᱮ᱾ ᱡᱟᱦᱟᱱᱟᱜ ᱤᱱᱴᱟᱨᱵᱷᱤᱭᱩ ᱮᱢᱚᱜ ᱯᱮ ᱪᱟᱞᱟᱜᱼᱟ, ᱦᱚᱴᱟᱛ ᱠᱚ ᱠᱩᱞᱤ ᱯᱮᱭᱟ, "ᱢᱟᱥᱮ ᱢᱤᱫᱴᱮᱡ ᱵᱟᱦᱟ ᱥᱮᱨᱮᱧ ᱜᱚᱫ ᱯᱮ᱾" ᱥᱮᱨᱮᱧ ᱫᱟᱲᱮᱭᱟᱜᱼᱟ ᱯᱮ, ᱵᱟᱯᱮ ᱪᱮᱫ ᱠᱟᱜ ᱠᱷᱟᱱ ᱢᱟ ᱵᱟᱯᱮ ᱥᱮᱨᱮᱧ ᱠᱮᱭᱟ᱾ ᱱᱤᱛᱚᱜ ᱫᱚ ᱚᱱᱟ ᱯᱨᱚᱥᱱ ᱨᱟᱠᱟᱵ ᱠᱟᱱᱟ᱾ ᱟᱨ ᱟᱹᱰᱤ ᱟᱹᱰᱤ ᱵᱟᱵᱚ ᱜᱟᱞᱢᱟᱨᱟᱣᱟ, ᱵᱚᱦᱤ ᱯᱚᱛᱨᱚ ᱱᱟᱦᱟᱜ ᱱᱤᱛᱚᱜ ᱫᱩᱱᱤᱭᱟᱹ ᱵᱷᱟᱨ ᱦᱤᱡᱩᱜ ᱠᱟᱱᱟ᱾ ᱛᱮᱦᱮᱧ ᱪᱟᱞᱟᱜ ᱯᱮ ᱨᱟᱭᱨᱚᱝᱯᱩᱨ, ᱚᱸᱰᱮ ᱜᱟᱫᱟ ᱜᱟᱫᱟ ᱵᱚᱦᱤ ᱵᱮᱝᱜᱚᱞ ᱥᱮᱫ ᱠᱷᱚᱱ ᱦᱤᱡᱩᱜ ᱠᱟᱱᱟ᱾ ᱚᱸᱰᱮ ᱠᱷᱚᱱ ᱠᱤᱨᱤᱧ ᱟᱹᱜᱩᱭ ᱢᱮ᱾ ᱟᱨ ᱟᱹᱰᱤ ᱟᱹᱰᱤ ᱠᱟᱛᱷᱟ ᱠᱚ ᱵᱟᱝ ᱨᱚᱲ ᱠᱟᱛᱮ ᱱᱤᱛ ᱢᱟ ᱟᱹᱰᱤ ᱟᱹᱰᱤ ᱠᱟᱹᱢᱤ ᱛᱟᱵᱚ ᱢᱮᱱᱟᱜᱼᱟ᱾